ᱧᱮᱞ ᱧᱟᱢᱚᱜ ᱠᱟᱱᱟ᱾ ᱦᱟᱱᱟᱴᱟᱜ ᱵᱟᱹᱲᱤᱡ ᱠᱟᱱᱟ, ᱦᱮᱸ᱾ हो गया सर। नाश्ता हो गया, ᱠᱷᱟᱹᱞᱤ ᱱᱚᱰᱮ ᱛᱟᱦᱮᱱ ᱯᱮ, ᱟᱞᱮ ᱠᱷᱚᱵᱚᱨ ᱞᱮᱭᱟ ᱯᱮ ᱛᱤᱨᱮ ᱦᱤᱡᱩᱜ ᱠᱟᱱᱟᱭ᱾ ᱩᱱᱤ ᱠᱚᱨᱮ ᱜᱮᱞᱮ ᱛᱟᱦᱮᱱᱟ, ᱦᱮᱸ, ᱱᱤᱭᱟᱹ ᱟᱜᱟᱞ ᱵᱚᱜᱚᱞ᱾ ᱛᱤᱱᱟᱹᱜ ᱦᱚᱲ ᱠᱚ ᱦᱩᱭᱱᱟ? ᱪᱷᱚ ᱡᱚᱱᱟ᱾ ᱦᱮᱸ᱾ ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱡᱚᱛᱚ ᱯᱮ ᱱᱟᱯᱟᱭ ᱜᱮ ᱛᱟᱵᱚᱱᱟ᱾ ᱜᱟᱛᱮ ᱠᱚ, ᱥᱟᱯᱲᱟᱣ ᱨᱮᱰᱤ ᱦᱩᱭ ᱠᱟᱱᱟ᱾ ᱛᱮᱦᱮᱧ ᱫᱚ ᱟᱹᱰᱤ ᱥᱟᱺᱜᱤᱧ ᱪᱟᱞᱟᱜ ᱦᱩᱭᱩᱜᱼᱟ᱾ ᱟᱹᱰᱤ ᱥᱟᱺᱜᱤᱧ ᱢᱟᱱᱮ ᱪᱮᱫ, ᱢᱟᱥᱟᱱᱡᱳᱲ ᱨᱮ ᱤᱠᱳ ᱠᱚᱴᱮᱡᱽ ᱢᱮᱱᱟᱜᱼᱟ᱾ ᱤᱠᱳ ᱠᱚᱴᱮᱡᱽ ᱧᱮᱞ ᱵᱚᱱ ᱪᱟᱞᱟᱜᱼᱟ᱾ ᱟᱫᱚ ᱠᱚ ᱢᱮᱱᱮᱫ ᱠᱟᱱᱟ ᱠᱟᱛᱷᱟ, ᱚᱸᱰᱮ ᱫᱚ ᱵᱟᱠᱚ ᱵᱚᱞᱚ ᱦᱚᱪᱚᱣᱟᱜ ᱠᱟᱱᱟ᱾ ᱟᱫᱚ ᱤᱠᱳ ᱠᱚᱴᱮᱡᱽ ᱪᱤᱠᱟᱹ ᱛᱮᱵᱚᱱ ᱧᱮᱞᱟ ᱵᱟᱠᱚ ᱵᱚᱞᱚ ᱦᱚᱪᱚᱣᱟᱜ ᱠᱟᱱᱟ? ᱟᱫᱚ ᱠᱚ ᱵᱚᱞᱚ ᱦᱚᱪᱚᱣᱟᱜ ᱠᱟᱱᱟ ᱥᱮ ᱵᱟᱠᱚ ᱵᱚᱞᱚ ᱦᱚᱪᱚᱣᱟᱜ ᱠᱟᱱᱟ, ᱪᱟᱞᱟᱣ ᱠᱟᱛᱮ ᱤᱧ ᱞᱟᱹᱭ ᱟᱵᱚᱱᱟ᱾ ᱟᱨ ᱚᱸᱰᱮ ᱵᱚᱱ ᱪᱟᱞᱟᱣ ᱞᱮᱱ ᱜᱮ ᱪᱮᱫ ᱞᱮᱠᱟ ᱤᱠᱳ ᱠᱚᱴᱮᱡᱽ ᱠᱚ ᱵᱮᱱᱟᱣ ᱟᱠᱟᱫ, ᱡᱩᱫᱤ ᱠᱚ ᱵᱚᱞᱚ ᱦᱚᱪᱚ ᱠᱚᱣᱟ, ᱯᱩᱨᱟᱹ ᱥᱟᱱᱛᱟᱲ ᱛᱮ ᱢᱤᱫ ᱥᱮᱫ ᱠᱚ ᱧᱮᱞ ᱦᱚᱪᱚ ᱵᱚᱱᱟ᱾ ᱟᱨ ᱚᱱᱟ ᱠᱚᱨᱮ ᱵᱳᱴᱤᱝ ᱮᱨᱤᱭᱟ ᱠᱚ ᱢᱮᱱᱟᱜᱼᱟ ᱠᱚ ᱞᱟᱹᱭᱟ, ᱟᱫᱚ ᱚᱱᱟ ᱠᱚ ᱧᱮᱞ ᱦᱚᱪᱚ ᱵᱚᱱᱟ ᱪᱮᱫ ᱞᱮᱠᱟ ᱠᱚ ᱵᱳᱴᱤᱝ ᱫᱟ᱾ ᱟᱫᱚ ᱪᱚᱞᱚ ᱛᱚᱵᱮ ᱢᱟᱥᱟᱱᱡᱳᱲ ᱤᱠᱳ ᱠᱚᱴᱮᱡᱽ ᱵᱚᱱ ᱢᱚᱦᱰᱟ ᱞᱮᱱ ᱜᱮ᱾ ᱛᱚᱵᱮ ᱜᱟᱛᱮ ᱠᱚ, ᱢᱚᱦᱰᱟᱭᱮᱱᱟ ᱵᱚᱱ, ᱠᱟᱨ ᱜᱟᱹᱰᱤ ᱛᱮᱜᱮ ᱵᱚᱱ ᱢᱚᱦᱰᱟᱜ ᱠᱟᱱᱟ᱾ ᱠᱟᱨ ᱜᱟᱹᱰᱤ ᱛᱮ ᱪᱟᱞᱟᱣ ᱠᱟᱛᱮ ᱚᱸᱰᱮ ᱵᱚᱱ ᱧᱮᱞᱟ ᱚᱠᱟ ᱥᱮᱫ ᱛᱮ ᱪᱟᱞᱟᱣ ᱦᱩᱭᱩᱜ ᱠᱟᱱᱟ᱾ ᱟᱫᱚ ᱚᱸᱰᱮ ᱧᱮᱞ ᱦᱚᱪᱚ ᱯᱮ ᱛᱟᱵᱚᱱᱟ, ᱪᱟᱞᱟᱣ ᱥᱮᱴᱮᱨ ᱞᱮᱱ ᱜᱮᱵᱚᱱ᱾ ᱦᱮᱸ ᱜᱟᱛᱮ ᱠᱚ, ᱱᱚᱜᱼᱚᱭ ᱜᱮᱴ, ᱚᱱᱟ ᱵᱳᱨᱰ ᱯᱮ ᱧᱮᱞᱮᱫ ᱠᱟᱱ, ᱱᱤᱭᱟᱹ ᱦᱟᱱᱟ ᱥᱟ ᱨᱮᱜᱮ ᱱᱟᱦᱟᱜ ᱤᱠᱳ ᱠᱚᱴᱮᱡᱽ ᱨᱮᱱᱟᱜ ᱵᱚᱞᱚᱜ ᱜᱮᱴ ᱫᱚ ᱛᱤᱭᱳᱜ ᱴᱷᱤᱠ ᱠᱟᱱᱟ᱾ ᱟᱫᱚ ᱚᱸᱰᱮ ᱠᱷᱚᱱ ᱵᱚᱱ ᱵᱚᱞᱚ ᱟᱹᱪᱩᱨ ᱞᱮᱱ, ᱱᱤᱛᱚᱜ ᱫᱚ ᱞᱟᱦᱟ ᱥᱮᱫ ᱵᱚᱱ ᱧᱮᱞᱟ ᱱᱤᱛᱚᱜ ᱫᱚ᱾ ᱦᱮᱸ ᱜᱟᱛᱮ ᱠᱚ, ᱚᱸᱰᱮ ᱠᱷᱚᱱ ᱵᱚᱱ ᱵᱚᱞᱚᱭᱮᱱᱟ, ᱵᱳᱨᱰ ᱱᱤᱭᱟᱹ ᱥᱟ ᱨᱮᱜᱮ ᱚᱸᱰᱮ ᱜᱮᱴ᱾ ᱟᱫᱚ ᱚᱸᱰᱮ ᱠᱷᱚᱱ ᱱᱤᱛᱚᱜ ᱫᱚᱵᱚᱱ ᱵᱚᱞᱚᱭᱮᱱᱟ ᱤᱠᱳ ᱠᱚᱴᱮᱡᱽ ᱨᱮᱱᱟᱜ ᱪᱟᱞᱟᱜ ᱱᱚᱣᱟ ᱫᱚ ᱰᱟᱦᱟᱨ ᱦᱩᱭ ᱛᱟᱵᱚᱱᱟ᱾ ᱱᱤᱛᱚᱜ ᱫᱚ PCC ᱞᱮᱠᱟ ᱦᱮᱡ ᱟᱠᱟᱱᱟ᱾ ᱟᱫᱚ ᱱᱚᱣᱟ ᱛᱮᱜᱮ ᱵᱚᱱ ᱪᱟᱞᱟᱜ ᱠᱟᱱᱟ᱾ ᱦᱟᱱᱛᱮ ᱱᱟᱛᱮ ᱜᱟᱡᱟᱲ ᱜᱮᱭᱟ, ᱟᱫᱚ ᱤᱱᱠᱟ ᱛᱮᱜᱮ ᱨᱳᱰ ᱫᱚ ᱴᱷᱤᱠ ᱜᱮᱭᱟ, ᱩᱱᱟᱹᱜ ᱵᱷᱤᱲ ᱵᱷᱟᱲ ᱱᱚᱣᱟ ᱨᱳᱰ ᱫᱚ ᱵᱟᱝ ᱛᱟᱦᱮᱱ ᱠᱟᱱᱟ᱾ ᱱᱤᱛᱚᱜ ᱫᱚ ᱚᱱᱠᱟ ᱦᱚᱲ ᱠᱚ ᱵᱟᱠᱚ ᱦᱤᱡᱩᱜ ᱠᱟᱱᱟ ᱧᱮᱧᱮᱞ ᱨᱮᱭᱟᱜ ᱦᱚᱸ᱾ ᱟᱫᱚ ᱱᱚᱝᱠᱟ ᱛᱮᱜᱮ ᱱᱚᱜᱼᱚᱭ ᱵᱚᱱ ᱪᱟᱞᱟᱜ ᱠᱟᱱᱟ᱾ ᱵᱟᱥ ᱱᱚᱜᱼᱚᱭ ᱥᱟᱢᱱᱮ ᱛᱤᱭᱳᱜ ᱴᱷᱤᱠ ᱠᱟᱱᱟ᱾ ᱱᱚᱜᱼᱚᱭ ᱱᱚᱰᱮ, ᱱᱚᱜᱼᱚᱭ ᱞᱮᱸᱜᱟ ᱥᱮᱫ ᱱᱚᱜᱼᱚᱭ ᱜᱮᱴ, ᱱᱚᱰᱮ ᱫᱚ ᱵᱚᱞᱚᱜ ᱦᱩᱭᱱᱟ 1 ᱱᱚᱢᱵᱚᱨ᱾ ᱟᱫᱚ ᱞᱟᱦᱟ ᱥᱮᱫ ᱟᱵᱚ ᱫᱚ ᱱᱚᱛᱮ ᱫᱚ ᱞᱟᱛᱟᱨ ᱱᱟᱠᱷᱟ, ᱚᱱᱛᱮ ᱫᱚ ᱵᱳᱴ ᱠᱚ ᱛᱟᱦᱮᱱᱟ᱾ ᱱᱚᱜᱼᱚᱭ ᱱᱚᱣᱟ ᱵᱤᱞᱰᱤᱝ ᱥᱮᱫ ᱨᱮᱜᱮ ᱠᱟᱨ ᱠᱚᱠᱚ ᱫᱚᱦᱚ ᱠᱟᱜ, ᱱᱚᱰᱮ ᱜᱮᱵᱚᱱ ᱫᱚᱦᱚᱭᱟ᱾ ᱤᱱᱟᱹ ᱠᱟᱛᱮ ᱦᱮᱸ ᱜᱟᱛᱮ ᱠᱚ, ᱱᱚᱜᱼᱚᱭ ᱱᱚᱛᱮ ᱵᱚᱱ ᱵᱚᱞᱚᱱᱟ ᱱᱤᱛᱚᱜ ᱫᱚ᱾ ᱱᱚᱜᱼᱚᱭ ᱚᱸᱰᱮ ᱠᱟᱹᱴᱤᱡ ᱠᱟᱹᱴᱤᱡ ᱯᱮ ᱧᱮᱞᱮᱫ ᱠᱟᱱ ᱦᱚᱲ ᱞᱮᱠᱟ, ᱚᱱᱟ ᱫᱚᱠᱚ ᱚᱸᱰᱮ ᱫᱚ ᱡᱤᱢ ᱠᱟᱱᱟ᱾ ᱤᱱᱟᱹ ᱠᱟᱛᱮ ᱦᱟᱱᱛᱮ ᱞᱟᱦᱟ ᱥᱮᱫ ᱪᱷᱟᱹᱯᱨᱤ ᱚᱲᱟᱜ ᱠᱟᱱ ᱵᱚᱱ ᱧᱮᱞᱮᱫ ᱠᱟᱱ, ᱚᱱᱟ ᱫᱚ ᱚᱱᱟ ᱠᱚᱴᱮᱡᱽ ᱚᱲᱟᱜ ᱠᱟᱱᱟ᱾ ᱚᱱᱟ ᱠᱚᱨᱮ ᱠᱩᱨᱥᱤ ᱠᱚ ᱫᱚᱦᱚ ᱠᱟᱫᱟ ᱪᱮᱦᱨᱟ ᱪᱮᱦᱨᱟ᱾ ᱱᱚᱜᱼᱚᱭ ᱱᱚᱛᱮᱱᱟᱜ ᱚᱱᱟ ᱠᱚᱴᱮᱡᱽ ᱚᱲᱟᱜ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱧᱮᱞᱚᱜ ᱠᱟᱱᱟ᱾ ᱛᱤᱱᱟᱹᱜ ᱪᱮᱦᱨᱟ ᱧᱮᱞ ᱫᱚ, ᱟᱹᱰᱤ ᱛᱮᱫ ᱦᱟᱦᱟᱲᱟ ᱜᱮ ᱥᱮ ᱱᱚᱣᱟ ᱫᱟᱬᱟᱱ ᱟᱹᱰᱤ ᱱᱟᱠᱷᱟ ᱫᱚ ᱢᱚᱡᱽ ᱠᱷᱟᱹᱞᱤ ᱧᱮᱞᱚᱜ ᱚᱱᱟ ᱠᱟᱱᱟ᱾ ᱵᱳᱴᱤᱝ ᱵᱟᱞᱟ ᱠᱟᱱᱟ᱾ ᱚᱱᱠᱟᱛᱮ ᱱᱚᱣᱟ ᱫᱚ ᱨᱤᱝ ᱠᱚ ᱵᱟᱹᱭᱥᱟᱹᱣ ᱠᱟᱫᱟ, ᱥᱮ ᱵᱚᱱ ᱢᱮᱱᱟ ᱪᱮᱫ ᱜᱨᱤᱞ ᱠᱚ ᱵᱟᱹᱭᱥᱟᱹᱣ ᱠᱟᱫᱟ, ᱡᱮᱢᱚᱱ ᱥᱤᱲᱤ ᱠᱚᱨᱮ ᱵᱚᱱ ᱨᱟᱠᱟᱵᱼᱟ ᱚᱱᱠᱟᱱᱟᱜ᱾ ᱟᱨ ᱱᱚᱸᱰᱮ ᱠᱷᱚᱱ ᱞᱟᱛᱟᱨ ᱥᱮᱫ ᱫᱚ ᱱᱟᱛᱮ ᱠᱟᱱᱟ, ᱱᱚᱸᱰᱮ ᱥᱤᱲᱤ ᱯᱷᱮᱰ ᱠᱟᱱᱟ ᱢᱤᱫᱴᱮᱡ 2 ᱱᱚᱢᱵᱚᱨ ᱜᱮᱴ ᱥᱚᱡᱷᱮ ᱛᱮᱜᱮ ᱱᱟᱛᱮ᱾ ᱟᱫᱚ ᱦᱟᱱᱟ ᱵᱳᱴᱤᱝ ᱮᱨᱤᱭᱟ, ᱞᱟᱦᱟ ᱥᱮᱫ ᱚᱱᱛᱮ ᱠᱟᱨ ᱜᱟᱹᱰᱤ ᱠᱚ ᱫᱚᱦᱚ ᱵᱟᱲᱟᱭᱟ ᱞᱟᱛᱟᱨ ᱥᱮᱫ, ᱱᱚᱜᱼᱚ ᱱᱟ ᱠᱚ᱾ ᱟᱨ ᱦᱟᱸᱰᱮ ᱞᱟᱦᱟ ᱥᱮᱫ ᱡᱩᱢ ᱠᱟᱛᱮᱧ ᱧᱮᱞ ᱦᱚᱪᱚᱭᱮᱫ ᱯᱮᱭᱟ, ᱚᱱᱮ ᱢᱤᱫᱴᱮᱡ ᱵᱳᱴ, ᱱᱚᱣᱟ ᱨᱮ ᱚᱱᱟ ᱡᱷᱟᱱᱰᱟ ᱠᱚ ᱞᱟᱜᱟᱣ ᱠᱟᱫᱟ, ᱟᱵᱚ ᱫᱚ ᱚᱠᱟ ᱫᱚ ᱵᱷᱟᱨᱚᱛ ᱨᱮᱭᱟᱜ ᱡᱷᱟᱱᱰᱟ ᱠᱚ ᱢᱮᱛᱟᱜ ᱠᱟᱱᱟ᱾ ᱱᱚᱣᱟ ᱦᱟᱱᱛᱮ ᱠᱚ ᱢᱟᱱᱮ ᱪᱮᱫ ᱵᱳᱴᱤᱝ ᱞᱟᱹᱜᱤᱫ ᱠᱚ ᱤᱫᱤ ᱞᱟᱹᱜᱤᱫ ᱦᱟᱱᱛᱮ ᱱᱟᱛᱮ᱾ ᱱᱚᱜᱼᱚ ᱱᱚᱝᱠᱟ ᱮᱨᱤᱭᱟ, ᱚᱸᱰᱮ ᱠᱷᱚᱱ ᱵᱷᱤᱭᱩ ᱤᱱᱟᱹᱜ ᱢᱚᱡᱽ ᱧᱮᱞᱚᱜ ᱠᱟᱱᱟ ᱡᱮ ᱫᱟᱜ ᱟᱨ ᱦᱟᱱᱟ ᱥᱟ ᱵᱩᱨᱩ ᱤᱱᱟᱹᱜ ᱪᱮᱦᱨᱟ ᱧᱮᱞᱚᱜ ᱠᱟᱱᱟ ᱡᱮ ᱧᱮᱞ ᱨᱮᱜᱮᱢ ᱛᱟᱦᱮᱸ ᱠᱚᱜᱼᱟ, ᱩᱱᱟᱹᱜ ᱪᱮᱦᱨᱟ ᱧᱮᱞᱚᱜ ᱠᱟᱱᱟ ᱧᱮᱞ ᱫᱚ᱾ ᱱᱚᱜᱼᱚ ᱱᱚᱝᱠᱟ ᱮᱨᱤᱭᱟ ᱠᱟᱱ ᱛᱟᱵᱚᱱᱟ ᱱᱚᱣᱟ ᱠᱚᱨᱮ ᱫᱚ᱾ ᱧᱮᱞ ᱧᱟᱢᱚᱜ ᱠᱟᱱᱟ ᱠᱚ᱾ ᱮᱠᱮᱱ ᱩᱱᱠᱩ ᱥᱟᱦᱮᱵ ᱥᱟᱦᱮᱵ᱾ ᱦᱮᱸ, ᱫᱮᱡ ᱠᱟᱱᱟ ᱠᱚ᱾ ᱦᱮᱸ᱾ ᱦᱮᱸ᱾ ᱯᱷᱤᱨᱤ ᱜᱮᱭᱟ, ᱱᱚᱸᱰᱮ ᱠᱷᱚᱡ ᱨᱮᱱᱟᱜ ᱠᱟᱱᱟ ᱱᱚᱣᱟ ᱫᱚ᱾ ᱦᱮᱸ᱾ ᱱᱚᱸᱰᱮ ᱨᱮᱱᱟᱜ ᱠᱟᱱ ᱜᱮᱭᱟ᱾ ᱢᱟᱹᱞᱤᱠ ᱦᱟᱹᱱᱤ᱾ ᱩᱱᱤ ᱢᱤᱫᱴᱮᱡ ᱠᱷᱩᱵ ᱜᱩᱪᱩ ᱵᱟᱞᱟ ᱢᱮᱱᱟᱭᱟ, ᱩᱱᱤ ᱠᱟᱱᱟᱭ᱾ ᱦᱮᱸ᱾ लेकिन हथियार सब रख लिया, मोबाइल वोबाइल सब नीचे रख लीजिएगा, लेकिन जैकेट जरूर पहनिएगा। हाँ। हम तो जानता है, तैरने जानता है, फिर भी जैकेट पहन लीजिए। जैसे यहाँ से हमको थक गया तो चित पटन हो जाएंगे वहाँ। ऐसे कितनी ये निकाल। ᱚ᱾ ᱦᱮᱸ, ᱦᱮᱸ, ᱚᱱᱟ ᱥᱩᱡᱩᱠᱤ ᱤᱭᱟᱹ ᱠᱟᱨ ᱜᱟᱹᱰᱤ ᱠᱚ᱾ ᱚᱱᱟ ᱫᱚ ᱚᱱᱟ ᱨᱮᱱᱟᱜ ᱤᱧᱡᱤᱱ ᱠᱚᱠᱚ ᱞᱟᱜᱟᱣ ᱠᱟᱫᱟ᱾ ᱱᱚᱣᱟ ᱨᱮ ᱛᱤᱱᱟᱹᱜ ᱯᱷᱤᱥ ᱪᱚ, ᱛᱤᱱᱟᱹᱜ ᱡᱤᱱᱤᱥ ᱪᱚ ᱤᱫᱤ ᱢᱮ ᱛᱮ ᱵᱟᱝ? ᱦᱮᱸ᱾ ᱱᱚᱣᱟ ᱥᱟᱭᱠᱮᱞ ᱵᱟᱞᱟ ᱨᱮ? ᱦᱮᱸ, ᱦᱮᱸ᱾ ᱚᱱᱟ ᱦᱚᱸ ᱟᱹᱰᱤ ᱵᱮᱥ ᱠᱟᱱ ᱜᱮᱭᱟ᱾ ᱯᱟᱣᱟᱨ ᱢᱮᱱᱟᱜᱼᱟ, ᱱᱚᱣᱟ ᱨᱮᱦᱚᱸ ᱵᱮᱴᱟᱨᱤ ᱥᱤᱥᱴᱮᱢ ᱢᱮᱱᱟᱜᱼᱟ᱾ ᱪᱮᱫ ᱞᱮᱠᱟ ᱢᱮᱱᱟᱜᱼᱟ ᱚᱱᱠᱟ ᱤᱫᱤ ᱢᱮᱭᱟ᱾ ᱦᱮᱸ᱾ ᱯᱟᱥᱮᱡ ᱪᱟᱞᱟᱣᱤᱡ ᱱᱚᱣᱟ ᱨᱮ ᱛᱟᱦᱮᱱᱟ᱾ ᱦᱮᱸ᱾ ᱦᱟᱱᱮ ᱤᱭᱟᱹ, ᱦᱟᱱᱮ ᱤᱭᱟᱹ ᱫᱚ, ᱦᱟᱱᱮ᱾ ᱦᱮᱸ, ᱯᱟᱭᱰᱮᱞ᱾ ᱵᱟᱝ, ᱯᱟᱭᱰᱮᱞ ᱫᱚ ᱵᱟᱝ, ᱤᱭᱟᱹ, ᱚᱱᱮ ᱚᱸᱰᱮ ᱠᱟᱱᱟ ᱦᱮᱱᱰᱮᱞ ᱟᱥᱚᱞ᱾ ᱟᱪᱪᱷᱟ, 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 ᱱᱚᱣᱟ ᱪᱟᱞᱟᱣ ᱛᱚ ᱵᱟᱝ, ᱚᱱᱮ, ᱴᱷᱤᱠ, ᱚᱱᱟᱛᱮ ᱫᱟᱜ ᱠᱟᱴᱟᱜᱼᱟ᱾ ᱴᱷᱤᱠ, ᱴᱷᱤᱠ, ᱴᱷᱤᱠ᱾ ᱚᱱᱟ ᱡᱮᱥᱮ ᱱᱚᱜᱼᱚᱭ ᱱᱤᱛᱚᱜ ᱱᱚᱛᱮ ᱠᱟᱜ ᱵᱟᱝ? ᱦᱮᱸ, ᱦᱮᱸ, ᱦᱮᱸ᱾ ᱛᱚᱵᱮ ᱱᱚᱣᱟ ᱫᱚ ᱱᱤᱛᱚᱜ ᱫᱚ ᱱᱟᱛᱮᱜᱼᱟ᱾ ᱦᱮᱸ, ᱱᱟᱛᱮ ᱟᱹᱪᱩᱨᱚᱜᱼᱟ᱾ ᱴᱷᱤᱠ, ᱱᱚᱣᱟ ᱱᱟᱛᱮ ᱟᱱ ᱡᱚᱠᱷᱚᱱ ᱱᱟᱛᱮ ᱟᱹᱪᱩᱨᱚᱜᱼᱟ᱾ ᱱᱟᱛᱮ ᱥᱚᱡᱷᱮ ᱠᱷᱟᱡ ᱫᱚ ᱥᱚᱡᱷᱮ ᱛᱮ ᱪᱟᱞᱟᱜᱼᱟ᱾ ᱴᱷᱤᱠ, ᱴᱷᱤᱠ᱾ ᱚᱱᱮ ᱚᱱᱟ ᱛᱮᱜᱮ ᱫᱟᱜ ᱫᱚ ᱠᱟᱴᱟᱜᱼᱟ᱾ ᱟᱨ ᱚᱱᱛᱮ ᱜᱮᱭ ᱚᱨ ᱤᱫᱤᱭᱟ ᱚᱱᱟ᱾ ᱱᱚᱜᱼᱚ ᱱᱟ, ᱱᱚᱣᱟ ᱛᱮᱜᱮ, ᱦᱮᱸ? ᱦᱳᱭ᱾ ᱟᱹᱰᱤ ᱢᱚᱡᱽ ᱰᱤᱡᱟᱭᱤᱱ ᱱᱚᱣᱟ ᱦᱮᱸ, ᱯᱷᱟᱹᱛᱤᱭᱟᱹᱜ ᱠᱚ ᱡᱚᱛᱚ, ᱦᱟᱝ? ᱦᱮᱸ᱾ ᱥᱟᱭᱠᱮᱞ ᱨᱮ ᱯᱷᱤᱴ ᱠᱟᱱᱟ᱾ ᱦᱟᱱᱟᱴᱟᱜ ᱠᱚ ᱟᱹᱜᱩᱭ ᱥᱮᱠᱚ ᱪᱤᱠᱟᱹᱭᱮᱫᱟ, ᱚᱠᱟ ᱥᱟᱰᱮ ᱠᱟᱱ? ᱟᱹᱜᱩᱭᱮᱫᱟ ᱠᱚ᱾ ᱦᱟᱱᱟᱴᱟᱜ ᱵᱟᱹᱲᱤᱡ ᱠᱟᱱᱟ, ᱦᱮᱸ? ᱱᱚᱣᱟᱴᱟᱜ ᱭᱟᱢᱟᱦᱟ ᱢᱮᱥᱤᱱ ᱠᱟᱱᱟ, ᱱᱚᱣᱟᱴᱟᱜ ᱫᱚ᱾ ᱦᱮᱸ, ᱦᱮᱸ, ᱦᱟᱱᱟ ᱥᱩᱡᱩᱠᱤ, ᱱᱚᱣᱟ ᱭᱟᱢᱟᱦᱟ᱾ ᱱᱚᱣᱟ ᱰᱟᱵᱟ ᱰᱩᱵᱩᱜ ᱠᱟᱱᱟ᱾ ᱫᱟᱜ ᱪᱮᱛᱟᱱ ᱨᱮ ᱢᱮᱱᱟᱜᱼᱟ᱾ ᱜᱟᱛᱮ ᱠᱚ, ᱱᱤᱛᱚᱜ ᱫᱚ ᱱᱚᱣᱟ ᱠᱚᱴᱮᱡᱽ ᱮᱨᱤᱭᱟ ᱵᱚᱱ ᱧᱮᱞᱟ᱾ ᱱᱚᱸᱰᱮ ᱫᱚ ᱟᱝᱜᱽᱱᱟ ᱠᱷᱚᱱ ᱞᱟᱛᱟᱨ ᱥᱮᱫ ᱱᱚᱜᱼᱚ ᱱᱚᱛᱮ ᱫᱚ ᱯᱷᱮᱰᱚᱜ ᱦᱩᱭᱩᱜᱼᱟ᱾ ᱱᱚᱝᱠᱟᱛᱮ ᱢᱚᱡᱽ ᱜᱮ ᱤᱴᱟᱹ ᱠᱚ ᱟᱴᱮᱫ ᱯᱷᱮᱰ ᱠᱟᱫᱟ ᱞᱟᱛᱟᱨ ᱥᱮᱫ᱾ ᱟᱹᱰᱤ ᱢᱚᱡᱽ ᱞᱟᱭᱤᱴ ᱠᱚᱨᱮᱱᱟᱜ ᱥᱩᱵᱤᱫᱷᱟ ᱱᱚᱜᱼᱚ ᱱᱚᱝᱠᱟ ᱧᱮᱞᱚᱜ ᱠᱟᱱ᱾ ᱟᱨ ᱱᱚᱜᱼᱚᱭ ᱟᱲᱮ ᱟᱲᱮ ᱛᱮ ᱱᱚᱜᱼᱚᱭ ᱨᱮᱞᱤᱝ ᱠᱚ ᱞᱟᱜᱟᱣ ᱠᱟᱫᱟ᱾ ᱟᱨ ᱱᱚᱣᱟ ᱫᱚ ᱯᱟᱹᱦᱤᱞ ᱟᱝᱜᱽᱱᱟ ᱦᱩᱭᱱᱟ᱾ ᱱᱚᱸᱰᱮ ᱦᱚᱸ ᱱᱚᱜᱼᱚᱭ ᱵᱟᱨᱭᱟ ᱱᱚᱜᱼᱚᱭ ᱨᱩᱢ ᱯᱮ ᱧᱮᱞᱮᱫ ᱠᱟᱱᱟ, ᱱᱚᱣᱟ ᱫᱚ ᱠᱟᱴ ᱨᱮᱭᱟᱜ, ᱞᱟᱹᱠᱲᱤ ᱨᱮᱭᱟᱜ ᱚᱲᱟᱜ ᱠᱚ ᱵᱮᱱᱟᱣ ᱠᱟᱫᱟ᱾ ᱤᱱᱟᱹᱜ ᱪᱮᱦᱨᱟ ᱠᱚ ᱵᱮᱱᱟᱣ ᱠᱟᱫᱟ ᱡᱮ ᱚᱱᱟ ᱫᱚ ᱧᱮᱞ ᱛᱮᱜᱮ ᱱᱚᱣᱟ ᱠᱚ ᱥᱤᱱ, ᱦᱮᱸ? ᱥᱮᱫ ᱫᱚ ᱱᱚᱛᱮ ᱫᱚ ᱱᱚᱜᱼᱚᱭ ᱵᱩᱨᱩ ᱠᱟᱱᱟ᱾ ᱱᱚᱝᱠᱟᱱ ᱥᱤᱱ ᱨᱮ ᱯᱷᱤᱞᱢᱤ ᱠᱚᱠᱚ ᱵᱮᱱᱟᱣᱟ᱾ ᱠᱷᱩᱵ ᱢᱚᱡᱽ ᱱᱚᱛᱮ ᱧᱮᱞᱚᱜ ᱠᱟᱱᱟ᱾ ᱟᱨ ᱱᱚᱸᱰᱮ ᱠᱷᱚᱡ ᱞᱟᱛᱟᱨ ᱥᱮᱫ ᱱᱚᱜᱼᱚᱭ ᱛᱟᱞᱟ ᱨᱮ ᱱᱚᱰᱮ ᱨᱟᱪᱟ ᱫᱚ ᱟᱹᱰᱤ ᱢᱚᱡᱽ ᱠᱚ ᱥᱟᱯᱲᱟᱣ ᱟᱠᱟᱫ ᱜᱮᱭᱟ ᱱᱚᱸᱰᱮ ᱠᱚᱫᱚ᱾ ᱤᱱᱟᱹ ᱠᱟᱛᱮ ᱱᱚᱸᱰᱮ ᱠᱷᱚᱡ ᱞᱟᱛᱟᱨ ᱥᱮᱫ ᱱᱟᱣᱟ ᱥᱮᱫ ᱯᱷᱮᱰᱚᱜ ᱦᱩᱭᱩᱜᱼᱟ᱾ ᱱᱚᱜᱼᱚᱭ ᱵᱟᱦᱟ ᱠᱚ ᱱᱚᱣᱟ ᱠᱚ ᱢᱚᱡᱽ ᱠᱚ ᱫᱚᱦᱚ ᱟᱠᱟᱫᱟ᱾ ᱟᱨ ᱤᱱᱟᱹ ᱠᱷᱚᱱ ᱱᱚᱛᱮ 2 ᱱᱚᱢᱵᱚᱨ ᱜᱮᱴ ᱥᱚᱡᱷᱮ ᱨᱮ ᱱᱟᱛᱮ ᱱᱩᱠᱩ ᱠᱚ ᱯᱷᱮᱰᱚᱜ ᱠᱟᱱ, ᱱᱩᱠᱩ ᱥᱤᱯᱟᱹᱦᱤ ᱠᱚ ᱱᱩᱠᱩ ᱠᱚ ᱧᱮᱞ ᱠᱟᱱ, ᱱᱩᱠᱩ ᱫᱚ ᱱᱟᱛᱮ ᱵᱳᱴᱤᱝ ᱮᱨᱤᱭᱟ ᱥᱮᱫ ᱠᱚ ᱯᱷᱮᱰᱚᱜ ᱠᱟᱱᱟ ᱧᱮᱞ ᱞᱟᱹᱜᱤᱫ ᱚᱱᱛᱮ᱾ ᱱᱚᱣᱟ ᱱᱟᱠᱷᱟ ᱫᱚ ᱟᱹᱰᱤ ᱢᱚᱡᱽ ᱮᱨᱤᱭᱟ ᱠᱟᱱᱟ ᱡᱮ ᱦᱟᱸᱰᱮ ᱞᱟᱛᱟᱨ ᱛᱮ ᱯᱷᱮᱰᱚᱜ ᱢᱮ ᱟᱨ ᱵᱳᱴᱤᱝ ᱨᱮ ᱫᱮᱡᱚᱜ ᱢᱮ ᱚᱸᱰᱮ᱾ ᱟᱫᱚ ᱚᱱᱟ ᱮᱨᱤᱭᱟ ᱠᱟᱱ ᱛᱟᱵᱚᱱᱟ ᱱᱚᱛᱮ ᱫᱚ᱾ ᱱᱚᱸᱰᱮ ᱠᱷᱚᱡ ᱧᱮᱞ ᱨᱮᱭᱟᱜ ᱦᱚᱸ ᱪᱚᱴ ᱜᱮᱭᱟ ᱱᱚᱸᱰᱮ, ᱦᱟᱱᱛᱮ ᱫᱚ ᱞᱟᱛᱟᱨ ᱜᱮᱭᱟ᱾ ᱱᱚᱸᱰᱮ ᱠᱷᱚᱡ ᱦᱟᱱᱛᱮ ᱢᱚᱡᱽ ᱛᱮᱢ ᱧᱮᱞ ᱞᱮᱠᱷᱟᱡ ᱚᱱᱛᱮᱱᱟᱜ ᱵᱷᱤᱭᱩ ᱦᱟᱱᱮ ᱧᱮᱞ ᱯᱮ ᱛᱤᱱᱟᱹᱜ ᱢᱚᱡᱽ ᱧᱮᱞᱚᱜ ᱠᱟᱱᱟ᱾ ᱦᱟᱱᱛᱮ ᱜᱟᱡᱟᱲ, ᱦᱟᱱᱛᱮ ᱫᱚ ᱫᱟᱜ ᱠᱚ ᱧᱮᱞᱚᱜ ᱠᱟᱱᱟ, ᱦᱟᱱᱟ ᱥᱟᱦᱚ ᱵᱩᱨᱩ ᱫᱤᱥᱚᱢ ᱧᱮᱞ ᱧᱟᱢᱚᱜ ᱠᱟᱱᱟ᱾ ᱟᱨ ᱱᱚᱜᱼᱚ ᱱᱚᱣᱟ ᱠᱚ ᱥᱤᱱ, ᱱᱚᱣᱟ ᱫᱚ 1 ᱱᱚᱢᱵᱚᱨ ᱜᱮᱴ ᱟᱨ 2 ᱱᱚᱢᱵᱚᱨ ᱜᱮᱴ ᱛᱟᱞᱟᱨᱮ ᱱᱚᱣᱟ ᱫᱚ ᱪᱚᱴ ᱥᱮᱫ ᱪᱟᱞᱟᱜ ᱠᱟᱱᱟ ᱥᱤᱲᱤ᱾ ᱟᱫᱚ ᱚᱸᱰᱮ ᱠᱷᱚᱱ ᱱᱤᱛᱚᱜ ᱫᱚ ᱟᱵᱚ ᱱᱚᱛᱮ ᱵᱚᱱ ᱧᱮᱞᱟ᱾ ᱪᱟᱞᱟᱜᱼᱟ᱾ ᱞᱟᱛᱟᱨ ᱥᱮᱫ ᱵᱚᱱ ᱯᱷᱮᱰᱟ ᱱᱚᱣᱟ ᱱᱟᱠᱷᱟ, ᱚᱱᱟ ᱫᱚ ᱵᱳᱴᱤᱝ ᱮᱨᱤᱭᱟ᱾ ᱱᱚᱰᱮ ᱫᱚ ᱚᱠᱚᱭ ᱠᱟᱨ ᱜᱟᱹᱰᱤ ᱤᱫᱤᱭᱮᱫᱟ ᱵᱳᱴᱤᱝ ᱞᱟᱹᱜᱤᱫ, ᱱᱚᱰᱮ ᱞᱟᱛᱟᱨ ᱨᱮ ᱦᱮᱸ, ᱜᱟᱯᱟ ᱥᱮᱛᱟᱜ ᱛᱤᱱᱟᱹᱜ ᱥᱚᱢᱚᱭ ᱪᱟᱞᱟᱜᱼᱟ? ᱚᱱᱟ ᱠᱚᱨᱮ ᱠᱚ ᱫᱚᱦᱚ ᱠᱟᱫᱟ᱾ ᱟᱨ ᱱᱚᱰᱮ ᱠᱷᱚᱱ ᱞᱟᱛᱟᱨ ᱥᱮᱫ ᱱᱚᱜᱼᱚᱭ ᱛᱤᱱᱟᱹᱜ ᱦᱚᱲ ᱠᱚ ᱦᱩᱭᱱᱟ? ᱪᱷᱚ ᱡᱚᱱᱟ᱾ ᱚᱱᱟ ᱧᱮᱞ ᱞᱟᱹᱜᱤᱫ ᱵᱚᱞᱮ, ᱦᱟᱝ? ᱩᱱᱠᱩ ᱦᱟᱸᱜ ᱯᱷᱳᱴᱳ ᱠᱚ ᱤᱫᱤ ᱠᱟᱜᱼᱟ ᱥᱮ ᱵᱟᱝ ᱢᱳᱵᱟᱭᱤᱞ? ᱦᱮᱸ, ᱦᱟᱱᱛᱮ ᱦᱟᱸᱜ, ᱦᱮᱸ, ᱦᱟᱱᱛᱮᱱᱟᱜ ᱯᱷᱳᱴᱳ ᱟᱹᱜᱩᱭ ᱯᱮ, ᱦᱟᱱᱛᱮᱱᱟᱜ᱾ ᱯᱷᱳᱴᱳ ᱟᱹᱜᱩᱭ ᱯᱮ ᱚᱱᱛᱮᱱᱟᱜ ᱥᱮ᱾ ᱦᱮᱸ᱾ ᱢᱟ᱾ ᱱᱩᱭ ᱜᱮ ᱤᱫᱤ ᱠᱚᱣᱟ᱾ ᱨᱟᱫ ᱨᱟᱫᱟᱣ ᱛᱮ ᱦᱮᱡ ᱮᱱ ᱛᱟᱠᱚᱣᱟ᱾ ᱦᱮᱸ, ᱱᱚᱰᱮ ᱫᱚ ᱪᱮᱛᱟᱱ ᱵᱩᱨᱩ ᱨᱮᱱᱟᱜ ᱥᱤᱲᱦᱤ ᱱᱚᱝᱠᱟ ᱫᱚ ᱨᱟᱠᱟᱵ ᱦᱩᱭᱩᱜ ᱠᱟᱱᱟ᱾ ᱟᱹᱰᱤ ᱪᱚᱴ ᱦᱟᱱᱮ ᱦᱟᱸᱰᱮ ᱦᱟᱹᱵᱤᱡ᱾ ᱨᱟᱠᱟᱵ ᱞᱮᱱ ᱜᱮᱵᱚᱱ ᱱᱚᱝᱠᱟᱛᱮ, ᱱᱚᱛᱮ ᱠᱷᱚᱡ ᱫᱚ ᱵᱚᱞᱚᱜ ᱨᱮᱭᱟᱜ, ᱱᱚᱝᱠᱟᱛᱮ, ᱱᱚᱝᱠᱟᱛᱮ ᱱᱚᱛᱮ ᱪᱟᱞᱟᱜ ᱦᱩᱭᱩᱜ ᱠᱟᱱᱟ᱾ ᱦᱟᱱᱛᱮ ᱢᱟ ᱞᱟᱛᱟᱨ ᱥᱮᱫ ᱵᱳᱴᱤᱝ ᱮᱨᱤᱭᱟ, ᱞᱟᱛᱟᱨ ᱥᱮᱫ ᱫᱚ ᱦᱟᱱᱮ ᱦᱟᱱᱛᱮ ᱫᱚ᱾ ᱱᱚᱝᱠᱟᱛᱮ ᱪᱚᱴ ᱥᱮᱫ ᱵᱚᱱ ᱨᱟᱠᱟᱵ ᱞᱮᱱ ᱜᱮ ᱱᱟᱛᱮ᱾ ᱚᱱᱟ ᱪᱚᱴ ᱵᱩᱨᱩ ᱠᱷᱚᱱ ᱟᱨᱦᱚᱸᱧ ᱩᱫᱩᱜ ᱟᱯᱮᱭᱟ ᱱᱟᱦᱟᱜ᱾ ᱪᱚᱞᱚ, ᱚᱱᱟ ᱥᱤᱲᱤ ᱵᱟᱨᱟᱵᱟᱨᱤ ᱵᱚᱱ ᱫᱮᱡ ᱮᱱᱟ, ᱦᱟᱱᱮ ᱱᱤᱛᱚᱜ ᱵᱚᱱ ᱯᱷᱮᱰᱚᱜ ᱠᱟᱱᱟ᱾ ᱱᱤᱛᱚᱜ ᱫᱚ ᱱᱚᱜᱼᱚ ᱱᱚᱝᱠᱟ ᱞᱟᱛᱟᱨ ᱯᱮ ᱧᱮᱞ ᱫᱟᱲᱮᱭᱟᱜ ᱠᱟᱱᱟ, ᱦᱟᱱᱛᱮ ᱦᱚᱸ ᱛᱤᱱᱟᱹᱜ ᱡᱷᱟᱠᱟᱥ ᱧᱮᱞᱚᱜ ᱠᱟᱱᱟ᱾ ᱱᱚᱸᱰᱮᱱᱟᱜ ᱵᱷᱤᱭᱩ ᱧᱮᱞᱛᱮ ᱤᱱᱟᱹᱜ ᱢᱚᱡᱽ ᱟᱹᱭᱠᱟᱹᱜ ᱠᱟᱱᱟ ᱡᱮ ᱱᱚᱣᱟ ᱪᱚᱴ ᱨᱮᱜᱮᱢ ᱛᱟᱦᱮᱱᱟ᱾ ᱦᱚᱭ ᱠᱚᱦᱚᱸ ᱟᱹᱰᱤ ᱢᱚᱡᱽ ᱦᱤᱸᱥᱤᱫ ᱜᱮ ᱵᱟᱡᱟᱜ ᱠᱟᱱᱟ᱾ ᱟᱨ ᱡᱟᱹᱥᱛᱤ ᱱᱚᱛᱮ ᱧᱮᱞ ᱧᱟᱢᱚᱜ ᱠᱟᱱᱟ, ᱠᱚᱴᱮᱡ ᱱᱟᱠᱷᱟ ᱮᱨᱤᱭᱟ ᱫᱚ ᱵᱟᱝ ᱧᱮᱞ ᱧᱟᱢᱚᱜ ᱠᱟᱱ ᱛᱟᱵᱚᱱᱟ᱾ ᱚᱸᱰᱮ ᱫᱮᱡ ᱠᱟᱛᱮᱧ ᱯᱷᱮᱰᱚᱜ ᱠᱟᱱᱟ, ᱚᱱᱠᱟ ᱯᱮ ᱧᱮᱞ ᱮᱫᱟ ᱥᱤᱲᱤ ᱫᱚ᱾ ᱟᱨ ᱞᱟᱛᱟᱨ ᱥᱮᱱᱟᱜ ᱵᱷᱤᱭᱩ ᱫᱚ ᱚᱱᱠᱟ ᱧᱮᱞᱚᱜ ᱠᱟᱱ ᱛᱟᱵᱚᱱᱟ᱾ ᱞᱟᱛᱟᱨ ᱠᱚᱨᱮ ᱦᱟᱱᱟ ᱠᱚᱨᱮ ᱵᱳᱴ ᱠᱚ ᱢᱮᱱᱟᱜᱼᱟ, ᱦᱟᱱᱛᱮ ᱟᱨᱟᱜ ᱜᱮ ᱥᱟᱥᱟᱝ ᱜᱮ ᱦᱟᱹᱨᱭᱟᱹᱲ ᱜᱮᱯᱮ ᱧᱮᱞ ᱧᱟᱢ ᱮᱫᱟ᱾ ᱟᱫᱚ ᱱᱤᱛᱚᱜ ᱚᱱᱛᱮᱧ ᱯᱷᱮᱰᱚᱜ ᱠᱟᱱ ᱛᱟᱵᱚᱱᱟ ᱚᱱᱟ ᱨᱳᱰ ᱨᱮ᱾ ᱜᱟᱛᱮ ᱠᱚ, ᱱᱚᱣᱟ ᱫᱚ ᱵᱚᱞᱚ 1 ᱱᱚᱢᱵᱚᱨ ᱜᱮᱴ ᱛᱟᱦᱮᱸ ᱠᱟᱱᱟ ᱱᱚᱣᱟ ᱫᱚ, ᱟᱨ ᱱᱚᱰᱮ ᱜᱮ ᱜᱟᱨᱰ ᱠᱚ ᱛᱟᱦᱮᱸ ᱵᱟᱲᱟᱜᱼᱟ, ᱱᱚᱰᱮ ᱠᱚ ᱰᱤᱭᱩᱴᱤᱭᱟ᱾ ᱱᱩᱭ ᱜᱟᱨᱰ ᱯᱮ ᱧᱮᱞᱮ ᱠᱟᱱ, ᱚᱱᱟ ᱯᱚᱠᱮᱴ ᱠᱚᱨᱮ ᱛᱟᱭ᱾ ᱛᱚᱵᱮ ᱜᱟᱛᱮ ᱠᱚ, ᱧᱮᱞ ᱵᱟᱲᱟ ᱠᱟᱛᱮ ᱱᱤᱛᱚᱜ ᱟᱵᱚ ᱫᱚᱵᱚ ᱨᱩᱣᱟᱹᱲ ᱠᱟᱱᱟ᱾ ᱟᱹᱰᱤ ᱜᱷᱟᱹᱲᱤᱡ ᱵᱚᱱ ᱧᱮᱞ ᱵᱟᱲᱟ ᱠᱮᱫᱟ, ᱚᱱᱮ ᱚᱱᱠᱟᱧ ᱧᱮᱞ ᱵᱟᱲᱟ ᱦᱚᱪᱚ ᱠᱮᱫ ᱯᱮᱭᱟ᱾ ᱟᱫᱚ ᱱᱤᱛᱚᱜ ᱫᱚ ᱚᱲᱟᱜ ᱛᱮᱵᱚᱱ ᱥᱮᱴᱮᱨ ᱞᱮᱱᱜᱮ᱾ ᱦᱮᱸ ᱜᱟᱛᱮ ᱠᱚ, ᱱᱤᱛᱚᱜ ᱫᱚ ᱱᱚᱜᱼᱚᱭ ᱯᱟᱛᱟᱵᱟᱲᱤ ᱵᱚᱱ ᱛᱤᱭᱳᱜ ᱠᱮᱫᱟ ᱨᱩᱣᱟᱹᱲᱚᱜ ᱥᱚᱢᱚᱭ ᱨᱮ᱾ ᱟᱫᱚ ᱱᱚᱝᱠᱟ ᱛᱮᱜᱮ ᱪᱟᱞᱟᱜ ᱦᱤᱡᱩᱜ ᱦᱩᱭᱩᱜ ᱠᱟᱱᱟ᱾ ᱤᱱᱟᱹ ᱫᱚ ᱱᱟᱛᱮ ᱱᱚᱜᱼᱚᱭ ᱵᱳᱨᱰ ᱠᱚᱯᱮ ᱧᱮᱞᱮᱫ ᱠᱟᱱ, ᱱᱟᱣᱟ ᱱᱟᱠᱷᱟ ᱵᱚᱱ ᱢᱚᱰᱟᱣ ᱠᱟᱱᱟ, ᱟᱵᱚ ᱫᱚ ᱫᱩᱢᱠᱟ ᱮᱨᱤᱭᱟ ᱱᱟᱠᱷᱟ ᱥᱮᱫ ᱵᱚᱱ ᱢᱚᱰᱟᱣ ᱠᱟᱱᱟ᱾ ᱟᱫᱚ ᱵᱚᱱ ᱪᱟᱞᱟᱣ ᱞᱮᱱ ᱜᱮ᱾ ᱛᱚᱵᱮ ᱜᱟᱛᱮ ᱠᱚ, ᱟᱵᱚ ᱫᱚ ᱚᱲᱟᱜ ᱵᱚᱱ ᱦᱮᱡ ᱥᱮᱴᱮᱨ ᱮᱱᱟ᱾ ᱟᱹᱰᱤ ᱫᱟᱬᱟ ᱵᱚᱱ ᱫᱟᱬᱟ ᱠᱮᱫᱟ, ᱟᱭᱢᱟ ᱞᱮᱠᱟ ᱵᱚᱱ ᱧᱮᱞ ᱠᱮᱫᱟ, ᱢᱮᱱᱠᱷᱟᱱ ᱵᱤᱥᱮᱥ ᱚᱸᱰᱮᱱᱟᱜ ᱤᱧ ᱞᱟᱹᱭ ᱟᱯᱮᱭᱟ᱾ ᱱᱤᱛᱚᱜ ᱚᱸᱰᱮᱧ ᱠᱩᱞᱤ ᱵᱟᱲᱟ ᱠᱮᱫ ᱯᱮᱭᱟ, ᱟᱯᱮ ᱫᱚ ᱚᱸᱰᱮ ᱫᱚ ᱵᱟᱹᱧ ᱟᱸᱡᱚᱢ ᱦᱚᱪᱚ ᱫᱟᱲᱮᱭᱟᱜ ᱯᱮᱭᱟ, ᱪᱮᱫᱟᱜ ᱥᱮ ᱜᱟᱨᱰ ᱠᱚᱨᱮ ᱩᱱᱠᱩ ᱯᱩᱞᱤᱥ ᱠᱚᱯᱮ ᱧᱮᱞ ᱞᱮᱫ ᱠᱚᱣᱟ ᱤᱠᱳ ᱠᱚᱴᱮᱡᱽ ᱨᱮᱭᱟᱜ ᱯᱨᱚᱛᱷᱚᱢ ᱜᱮᱴ ᱨᱮ ᱩᱱᱠᱩ ᱰᱤᱭᱩᱴᱤ ᱠᱟᱱ ᱛᱟᱦᱮᱱᱟ᱾ ᱩᱱᱠᱩᱧ ᱠᱩᱞᱤ ᱠᱮᱫ ᱠᱚᱣᱟ ᱡᱮ ᱱᱤᱛᱚᱜ ᱫᱚ ᱚᱸᱰᱮ ᱤᱠᱳ ᱠᱚᱴᱮᱡᱽ ᱨᱮ ᱵᱚᱞᱚ ᱫᱚ ᱮᱠᱫᱚᱢ ᱵᱚᱱᱫ ᱟᱠᱟᱱᱟ, ᱱᱤᱥᱮᱫ ᱜᱮᱭᱟ᱾ ᱱᱤᱛᱚᱜ ᱫᱚ ᱩᱱᱠᱩ ᱢᱚᱱᱛᱨᱤ ᱠᱚ ᱪᱤᱞᱤ ᱠᱚ ᱩᱱᱠᱩ ᱠᱚ ᱦᱤᱡᱩᱜ ᱠᱟᱱᱟ, ᱚᱸᱰᱮ ᱫᱚ ᱵᱩᱠᱤᱝ ᱪᱟᱞᱟᱜ ᱠᱟᱱᱟ, ᱢᱟᱱᱮ 24 ᱜᱷᱚᱱᱴᱟ ᱨᱮ 2500 ᱴᱟᱠᱟ, 2500 ᱴᱟᱠᱟ ᱞᱟᱜᱟᱜ ᱠᱟᱱᱟ᱾ ᱩᱱᱠᱩ ᱠᱩᱞᱤ ᱠᱟᱛᱮ ᱚᱱᱠᱟ ᱠᱚ ᱞᱟᱹᱭ ᱵᱟᱲᱟ ᱠᱮᱫᱟ᱾ ᱟᱨ ᱞᱟᱛᱟᱨ ᱥᱮᱫ ᱠᱷᱚᱱ ᱫᱚ ᱚᱱᱟ ᱵᱳᱴ ᱪᱟᱞᱟᱜ ᱠᱟᱱ, ᱫᱟᱜ ᱨᱮ ᱚᱱᱟ ᱡᱟᱦᱟᱡᱽ ᱵᱚᱱ ᱩᱰᱟᱹᱜ ᱥᱮ ᱵᱚᱱ ᱯᱟᱭᱨᱟᱜ ᱞᱟᱹᱜᱤᱫ ᱚᱱᱟ ᱨᱮᱵᱚᱱ ᱫᱮᱡᱚᱜ ᱠᱟᱱ, ᱚᱱᱟ ᱫᱚ 100 ᱴᱟᱠᱟ ᱯᱟᱨ ᱦᱮᱰ, ᱢᱟᱱᱮ ᱢᱤᱫ ᱦᱚᱲ 100 ᱴᱟᱠᱟ ᱠᱟᱛᱮ ᱠᱚ ᱞᱟᱜᱟᱣ ᱮᱫᱟ᱾ ᱟᱫᱚ ᱚᱱᱮ ᱚᱱᱠᱟ ᱡᱟᱦᱟᱸᱭ ᱠᱚ ᱪᱟᱞᱟᱜ ᱠᱟᱱᱟ ᱩᱱᱠᱩ ᱫᱮᱡᱚᱜ, ᱩᱱᱠᱩ ᱧᱮᱞ ᱦᱚᱪᱚ ᱠᱟᱜ ᱯᱮ, ᱢᱤᱫ ᱦᱚᱲ 100 ᱴᱟᱠᱟ ᱠᱟᱛᱮ ᱤᱫᱤ ᱢᱮᱭᱟ᱾ ᱞᱟᱦᱟ ᱥᱮᱫ ᱨᱮ ᱢᱤᱫᱴᱮᱡ ᱵᱚᱴᱠᱚᱡ ᱵᱩᱨᱩ ᱞᱮᱠᱟ ᱦᱮᱱᱟᱜᱼᱟ, ᱜᱟᱰᱟ ᱦᱟᱱᱟ ᱛᱟᱞᱟ ᱨᱮᱜᱮ, ᱚᱱᱟ ᱰᱮᱢ ᱛᱟᱞᱟ ᱨᱮᱜᱮ, ᱮᱸᱰᱮ ᱦᱟᱹᱵᱤᱡ ᱟᱨᱦᱚᱸ ᱠᱚ ᱨᱩᱣᱟᱹᱲ ᱮᱫᱟ, ᱚᱱᱟ ᱛᱮᱠᱚ ᱢᱮᱱᱫᱟ 100 ᱴᱟᱠᱟ᱾ ᱟᱨ ᱠᱚᱴᱮᱡᱽ ᱧᱮᱞ ᱨᱮᱭᱟᱜ ᱱᱤᱛᱚᱜ ᱫᱚ ᱨᱟᱹᱥᱠᱟᱹ ᱫᱚ ᱪᱟᱵᱟᱭᱮᱱᱟ, ᱮᱱᱛᱮ ᱵᱟᱠᱚ ᱧᱮᱞ ᱦᱚᱪᱚᱣᱟᱜ ᱠᱟᱱᱟ᱾ ᱟᱫᱚ ᱚᱱᱠᱟ ᱠᱟᱱ ᱛᱟᱵᱚᱱᱟ᱾ ᱟᱫᱚ ᱡᱟᱦᱟᱸᱭ ᱠᱚᱯᱮ ᱪᱟᱞᱟᱜ ᱠᱷᱟᱡ ᱚᱱᱟ ᱵᱳᱴᱤᱝ ᱮᱨᱤᱭᱟ ᱥᱮᱫ ᱠᱚ ᱪᱟᱞᱟᱣ ᱦᱚᱪᱚᱜ ᱠᱟᱱᱟ, ᱢᱮᱱᱠᱷᱟᱱ ᱠᱚᱴᱮᱡᱽ ᱧᱮᱞ ᱫᱚ ᱵᱟᱝ᱾ ᱤᱧ ᱫᱚᱧ ᱧᱮᱞ ᱦᱚᱪᱚ ᱠᱮᱫ ᱵᱚᱱᱟ ᱚᱱᱠᱟ ᱞᱮᱠᱟᱛᱮ ᱡᱮ ᱢᱤᱫᱴᱮᱱ ᱢᱚᱱᱛᱨᱤᱭᱟᱜ ᱯᱨᱳᱜᱨᱟᱢ ᱛᱟᱦᱮᱸ ᱠᱟᱱᱟ, ᱟᱭᱢᱟ ᱦᱚᱲ ᱞᱩᱪᱩᱫ ᱞᱩᱪᱩᱫ ᱵᱷᱤᱲ ᱠᱚ ᱛᱟᱦᱮᱸ ᱠᱟᱱᱟ, ᱩᱱᱠᱩ ᱥᱟᱶᱛᱮᱧ ᱵᱚᱞᱚ ᱞᱮᱱᱛᱮᱧ ᱪᱟᱞᱟᱣ ᱮᱱᱟ ᱟᱨᱤᱧ ᱧᱮᱞ ᱦᱚᱪᱚ ᱠᱮᱫ ᱯᱮ ᱛᱟᱵᱚᱱᱟ᱾ ᱟᱫᱚ ᱚᱱᱮ ᱚᱱᱠᱟ ᱚᱸᱰᱮᱱᱟᱜ ᱮᱨᱤᱭᱟ ᱫᱚ ᱢᱮᱱᱟᱜᱼᱟ, ᱢᱮᱱᱠᱷᱟᱱ ᱚᱸᱰᱮ ᱫᱚ ᱵᱚᱞᱚᱜ ᱨᱮᱱᱟᱜ ᱱᱤᱛᱚᱜ ᱫᱚ ᱵᱟᱹᱱᱩᱜᱼᱟ᱾ ᱯᱟᱹᱦᱤᱞ ᱫᱚ 20 ᱴᱟᱠᱟ ᱠᱟᱛᱮ ᱠᱚ ᱵᱚᱞᱚᱜ ᱠᱟᱱ ᱛᱟᱦᱮᱸᱫ ᱟᱨ ᱠᱚ ᱧᱮᱞᱮᱫ ᱛᱟᱦᱮᱱᱟ ᱠᱚᱴᱮᱡᱽ, ᱟᱭᱢᱟ ᱞᱮᱠᱟ ᱤᱱᱡᱚᱭ ᱨᱟᱹᱥᱠᱟᱹ ᱦᱩᱭᱩᱜ ᱠᱟᱱ ᱛᱟᱦᱮᱱᱟ, ᱢᱮᱱᱠᱷᱟᱱ ᱱᱤᱛᱚᱜ ᱫᱚ ᱚᱱᱠᱟ ᱫᱚ ᱵᱟᱝ ᱦᱩᱭᱩᱜ ᱠᱟᱱᱟ᱾ ᱟᱫᱚ ᱢᱟ ᱛᱮᱦᱮᱧᱟᱜ ᱵᱷᱤᱰᱤᱭᱳ ᱫᱚ ᱚᱱᱮ ᱚᱱᱠᱟᱧ ᱧᱮᱞ ᱦᱚᱪᱚ ᱠᱮᱫ ᱯᱮᱭᱟ ᱡᱮ ᱫᱩᱢᱠᱟ ᱢᱟᱥᱟᱱᱡᱳᱲ ᱠᱚᱴᱮᱡᱽ ᱧᱮᱞ ᱦᱚᱪᱚ ᱠᱮᱫ ᱯᱮ ᱛᱟᱵᱚᱱᱟᱹᱧ᱾ ᱟᱫᱚ ᱛᱮᱦᱮᱧᱟᱜ ᱵᱷᱤᱰᱤᱭᱳ ᱠᱚᱫᱚ ᱤᱱᱠᱟ ᱜᱮ, ᱟᱨᱦᱚᱸ ᱫᱟᱨᱟᱭ ᱠᱟᱱ ᱵᱷᱤᱰᱤᱭᱳ ᱵᱚᱱ ᱧᱟᱯᱟᱢᱟ᱾ ᱡᱚᱛᱚ ᱠᱚ ᱡᱚᱦᱟᱨ ᱜᱮ᱾